ᱢᱟᱱᱣᱟ ᱡᱩᱰᱤᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱪᱷᱚᱛᱛᱤᱥᱜᱚᱲ ᱨᱟᱡᱽ ᱨᱮ ᱤᱥᱟᱹᱭ ᱦᱚᱲ ᱠᱚ ᱪᱮᱫ ᱞᱮᱠᱟ ᱠᱚ ᱥᱟᱱᱛᱟᱣᱮᱫ ᱠᱚᱣᱟ ᱟᱨ ᱪᱮᱫ ᱞᱮᱠᱟ ᱩᱱᱠᱩᱣᱟᱜ ᱜᱤᱨᱡᱟᱹ ᱚᱲᱟᱜ ᱠᱚ ᱡᱮᱨᱮᱫ ᱮᱫ ᱠᱟᱱᱟ, ᱚᱱᱟ ᱵᱚᱱ ᱢᱤᱫᱴᱮᱱ ᱵᱷᱤᱰᱤᱭᱳ ᱠᱞᱤᱯ ᱵᱚᱱ ᱧᱮᱞᱟ᱾ ᱤᱥᱠᱮ ᱵᱟᱫ ᱚᱱᱟ ᱵᱟᱠᱷᱨᱟ ᱛᱮ ᱟᱵᱚ ᱵᱚᱱ ᱪᱟᱨᱪᱟᱭᱟ᱾ ᱟᱨ ᱚᱸᱰᱮ ᱯᱩᱞᱤᱥ ᱡᱚᱠᱷᱚᱱ ᱠᱚ ᱪᱟᱞᱟᱜ ᱠᱟᱱᱟ, ᱛᱚ ᱯᱩᱞᱤᱥ ᱦᱚᱸ ᱩᱱᱠᱩ ᱯᱟᱵᱽᱞᱤᱠ ᱴᱷᱮᱱ ᱵᱟᱠᱚ ᱫᱟᱲᱮᱜ ᱠᱟᱱᱟ ᱥᱮᱠᱚ ᱫᱟᱲᱮᱜ ᱠᱟᱱᱟ, ᱱᱚᱣᱟ ᱦᱚᱸ ᱵᱤᱥᱮᱥ ᱠᱟᱛᱮ ᱵᱚᱱ ᱪᱟᱨᱪᱟᱭᱟ᱾ ᱟᱫᱚ ᱫᱮᱞᱟ ᱵᱚᱱ ᱠᱟᱹᱴᱤᱡ ᱢᱟᱨᱟᱝ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱜᱟᱛᱮ ᱠᱚ, ᱪᱷᱚᱛᱛᱤᱥᱜᱚᱲ ᱨᱮ ᱥᱮᱸᱜᱮᱞ ᱠᱚ ᱞᱟᱜᱟᱣ ᱠᱟᱫᱟ ᱜᱤᱨᱡᱟᱹ ᱚᱲᱟᱜ ᱨᱮ, ᱟᱨ ᱚᱱᱟ ᱥᱮᱸᱜᱮᱞ ᱤᱬᱤᱡ ᱞᱟᱹᱜᱤᱫ ᱛᱮ ᱯᱩᱞᱤᱥ ᱠᱚ ᱪᱟᱞᱟᱣ ᱠᱟᱱᱟ, ᱢᱮᱱᱠᱷᱟᱱ ᱚᱱᱟ ᱫᱟᱜ ᱨᱮᱭᱟᱜ ᱯᱟᱭᱤᱯ ᱜᱮ ᱢᱤᱫᱴᱮᱱ ᱠᱚᱲᱟᱭ ᱯᱩᱞᱤᱥᱮ ᱨᱮᱡ ᱮᱫ ᱠᱚᱣᱟ᱾ ᱛᱚᱵᱮ ᱩᱱᱠᱩ ᱫᱷᱟᱠᱠᱟ ᱢᱩᱠᱠᱤ ᱠᱟᱛᱮ ᱩᱱᱤ ᱠᱚᱲᱟ ᱠᱚ ᱵᱟᱦᱨᱮ ᱤᱫᱤ ᱠᱟᱱᱟ ᱟᱨ ᱚᱱᱟ ᱜᱤᱨᱡᱟᱹ ᱚᱲᱟᱜ ᱨᱮᱭᱟᱜ ᱥᱮᱸᱜᱮᱞ ᱠᱚ ᱤᱬᱤᱡ ᱮᱫᱟ᱾ ᱛᱚᱵᱮ ᱜᱟᱛᱮ ᱠᱚ, ᱟᱵᱚ ᱱᱚᱰᱮ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱠᱮᱫᱟ᱾ ᱱᱚᱰᱮ ᱫᱚ ᱱᱚᱣᱟ ᱧᱮᱞᱚᱜᱚᱜ ᱠᱟᱱ ᱥᱮᱸᱜᱮᱞ ᱡᱩᱞᱩᱜ ᱠᱟᱱ ᱠᱟᱹᱴᱤᱡ ᱢᱟᱨᱟᱝ, ᱱᱚᱣᱟ ᱥᱮᱸᱜᱮᱞ ᱫᱚ ᱜᱤᱨᱡᱟᱹ ᱚᱲᱟᱜ ᱨᱮᱠᱚ ᱞᱟᱜᱟᱣ ᱠᱟᱫᱟ᱾ ᱟᱨ ᱱᱩᱠᱩ ᱫᱚ ᱩᱱᱠᱩ ᱜᱮᱠᱚ ᱞᱟᱜᱟᱣ ᱠᱟᱫᱟ, ᱡᱟᱦᱟᱸᱭ ᱫᱚ ᱵᱟᱡᱽᱨᱟᱝ ᱫᱚᱞ ᱥᱮ ᱡᱟᱦᱟᱸᱭ ᱫᱚ ᱤᱥᱟᱹᱭ ᱵᱤᱨᱳᱫᱷᱤ ᱠᱟᱱᱟ ᱠᱚ, ᱩᱱᱠᱩ ᱜᱮᱠᱚ ᱞᱟᱜᱟᱣ ᱠᱟᱫᱟ᱾ ᱟᱨ ᱱᱚᱣᱟ ᱫᱚ ᱟᱹᱫᱤᱵᱟᱹᱥᱤ ᱠᱚᱣᱟᱜ ᱜᱤᱨᱡᱟᱹ ᱚᱲᱟᱜ ᱠᱟᱱᱟ ᱥᱮ ᱟᱹᱫᱤᱵᱟᱹᱥᱤ ᱠᱨᱤᱥᱪᱟᱱ ᱠᱟᱱᱟ ᱠᱚ, ᱩᱱᱠᱩ ᱚᱲᱟᱜ ᱨᱮᱜᱮ ᱱᱚᱣᱟ ᱥᱮᱸᱜᱮᱞ ᱫᱚᱠᱚ ᱞᱟᱜᱟᱣ ᱠᱟᱫᱟ᱾ ᱟᱨ ᱱᱚᱣᱟ ᱛᱟᱯᱟᱢ ᱥᱮ ᱱᱚᱣᱟ ᱡᱷᱚᱜᱽᱲᱟ ᱫᱚ ᱪᱮᱫ ᱞᱮᱠᱟᱛᱮ ᱮᱦᱚᱵ ᱠᱟᱱᱟ, ᱱᱚᱣᱟ ᱠᱟᱹᱴᱤᱡ ᱛᱷᱚᱲᱟ ᱵᱚᱱ ᱵᱟᱰᱟᱭ ᱞᱮᱜᱮ᱾ ᱛᱚᱵᱮ ᱜᱟᱛᱮ ᱠᱚ, ᱱᱚᱰᱮ ᱫᱚ ᱢᱤᱫᱴᱮᱱ ᱥᱚᱨᱯᱚᱧᱪ ᱠᱟᱱᱟᱭ, ᱥᱚᱨᱯᱚᱧᱪ ᱮ ᱛᱟᱦᱮᱸ ᱠᱟᱱᱟ, ᱟᱹᱫᱤᱵᱟᱹᱥᱤ ᱜᱮ, ᱟᱹᱫᱤᱵᱟᱹᱥᱤ ᱥᱚᱨᱯᱚᱧᱪ ᱮ ᱛᱟᱦᱮᱸ ᱠᱟᱱᱟ, ᱩᱱᱤ ᱜᱮ ᱵᱚᱸᱜᱟ ᱛᱟᱞᱟᱭᱮᱱᱟᱭ, ᱢᱟᱱᱮ ᱵᱮᱸᱰᱟᱣ ᱮᱱᱟᱭ᱾ ᱟᱨ ᱩᱱᱤᱭᱮ ᱵᱮᱸᱰᱟᱣ ᱮᱱ ᱠᱷᱟᱱ ᱜᱟᱛᱮ ᱠᱚ, ᱩᱱᱤ ᱫᱚ ᱛᱚᱯᱟ ᱠᱮᱫᱮᱭᱟᱠᱚ, ᱢᱤᱫᱴᱮᱱ ᱡᱟᱭᱜᱟ ᱨᱮᱠᱚ ᱛᱚᱯᱟ ᱠᱮᱫᱮᱭᱟ᱾ ᱢᱮᱱᱠᱷᱟᱱ ᱟᱹᱫᱤᱵᱟᱹᱥᱤ ᱜᱮ ᱡᱟᱦᱟᱸᱭ ᱫᱚ ᱵᱟᱠᱚ ᱤᱥᱟᱹᱭ ᱠᱟᱱᱟ ᱥᱮ ᱩᱱᱠᱩ ᱠᱨᱤᱥᱪᱟᱱ ᱠᱚ ᱵᱟᱝ ᱠᱟᱱᱟ, ᱩᱱᱠᱩ ᱫᱚ ᱚᱸᱰᱮ ᱥᱮᱱ ᱠᱟᱛᱮ ᱩᱱᱤ ᱛᱚᱯᱟ ᱴᱷᱤᱠ ᱠᱟᱛᱮ ᱩᱱᱠᱩ ᱠᱚ ᱡᱷᱟᱢᱮᱞᱟ ᱠᱚ ᱞᱟᱜᱟᱣ ᱠᱮᱫᱟ ᱟᱨ ᱯᱩᱨᱟᱹ ᱠᱚ ᱛᱟᱯᱟᱢ ᱡᱷᱟᱜᱽᱲᱟ ᱮᱢᱟᱱ ᱛᱮᱭᱟᱜ ᱠᱚ ᱮᱦᱚᱵ ᱠᱮᱫᱟ᱾ ᱩᱱᱠᱩ ᱤᱥᱟᱹᱭ ᱦᱚᱲ ᱠᱚ ᱯᱩᱨᱟᱹ ᱫᱟᱞ ᱠᱚ ᱫᱷᱩᱨᱟᱹᱣ ᱮᱱᱟ ᱟᱨ ᱩᱱᱠᱩ ᱠᱚ ᱢᱮᱛᱟᱣ ᱠᱚ ᱠᱟᱱᱟ ᱡᱮ ᱢᱮᱱᱛᱮ, ᱱᱩᱭ ᱟᱯᱮ ᱟᱞᱮᱭᱟᱜ ᱱᱚᱣᱟ ᱡᱟᱭᱜᱟ ᱨᱮ ᱪᱮᱫᱟᱜ ᱯᱮ ᱛᱚᱯᱟ ᱠᱮᱫᱮᱭᱟ? ᱟᱨ ᱡᱩᱫᱤ ᱟᱯᱮ ᱯᱮ ᱛᱚᱯᱟ ᱠᱮᱫᱮ ᱠᱷᱟᱡ, ᱛᱚᱵᱮ ᱫᱚ ᱡᱟᱦᱟᱸ ᱟᱹᱫᱤᱵᱟᱹᱥᱤ ᱨᱤᱛᱤ ᱨᱮᱣᱟᱡᱽ ᱠᱟᱱᱟ, ᱚᱱᱟ ᱟᱫᱷᱟᱨ ᱛᱮ ᱪᱮᱫᱟᱜ ᱵᱟᱯᱮ ᱛᱚᱯᱟ ᱞᱮᱫᱮᱭᱟ? ᱟᱯᱮ ᱫᱚ ᱤᱥᱟᱹᱭ ᱫᱷᱚᱨᱚᱢ ᱞᱮᱠᱟᱛᱮ ᱪᱮᱫᱟᱜ ᱯᱮ ᱛᱚᱯᱟ ᱠᱮᱫᱮᱭᱟ? ᱱᱚᱝᱠᱟ ᱞᱮᱠᱟᱛᱮ ᱚᱸᱰᱮ ᱵᱤᱵᱟᱫ ᱛᱤᱸᱜᱩᱭᱮᱱᱟ᱾ ᱟᱨ ᱱᱚᱣᱟ ᱵᱤᱵᱟᱫ ᱫᱚ ᱤᱱᱟᱹᱜ ᱢᱟᱨᱟᱝ ᱛᱤᱸᱜᱩᱭᱮᱱᱟ ᱡᱮ ᱢᱮᱱᱛᱮ ᱯᱩᱨᱟᱹ ᱫᱟᱞ ᱛᱟᱯᱟᱢ ᱦᱩᱭᱮᱱᱟ, ᱫᱟᱞ ᱛᱟᱯᱟᱢ ᱦᱩᱭᱮᱱᱟ᱾ ᱚᱸᱰᱮ ᱩᱱᱠᱩ ᱩᱱᱤ ᱡᱟᱦᱟᱸᱭ ᱠᱚ ᱛᱚᱯᱟ ᱞᱮᱫᱮ, ᱩᱱᱤ ᱥᱚᱨᱯᱚᱧᱪᱟᱜ ᱢᱟᱹᱲᱤ ᱚᱸᱰᱮ ᱠᱷᱚᱡ ᱠᱚ ᱩᱰᱩᱠ ᱦᱚᱪᱚ ᱠᱮᱫ ᱠᱚᱣᱟ ᱟᱨ ᱯᱩᱞᱤᱥ ᱯᱨᱚᱥᱟᱥᱚᱱ ᱦᱮᱡ ᱠᱟᱛᱮ ᱮᱴᱟᱜ ᱡᱟᱭᱜᱟ ᱨᱮᱠᱚ ᱛᱚᱯᱟ ᱠᱮᱫᱮᱭᱟ᱾ ᱢᱮᱱᱠᱷᱟᱱ ᱱᱚᱰᱮᱱᱟᱜ ᱱᱚᱝᱠᱟ ᱵᱷᱚᱭᱟᱱᱚᱠ ᱞᱟᱹᱲᱦᱟᱹᱭ ᱥᱮ ᱵᱷᱚᱭᱟᱱᱚᱠ ᱞᱟᱹᱲᱦᱟᱹᱭ ᱛᱟᱯᱟᱢ ᱦᱩᱭᱱᱟ ᱡᱮ ᱩᱱᱠᱩ ᱵᱟᱡᱽᱨᱟᱝ ᱫᱚᱞ ᱨᱮᱱ ᱠᱟᱱ ᱜᱮᱭᱟ ᱠᱚ ᱩᱱᱠᱩ ᱟᱹᱫᱤᱵᱟᱹᱥᱤ ᱦᱚᱸ ᱡᱟᱹᱱᱤᱡ, ᱚᱱᱟ ᱛᱮᱜᱮ ᱩᱱᱠᱩ ᱫᱚ ᱩᱱᱟᱹᱜ ᱟᱸᱴ ᱠᱚ ᱵᱤᱨᱳᱫᱷ ᱠᱮᱫᱟ᱾ ᱡᱟᱵᱠᱤ ᱩᱱᱟᱹᱜ ᱫᱤᱱ ᱠᱷᱚᱱ ᱚᱸᱰᱮ ᱠᱚ ᱛᱚᱯᱟᱜ ᱠᱟᱱᱟ ᱥᱮ ᱩᱱᱟᱹᱜ ᱫᱤᱱ ᱠᱷᱚᱱ ᱚᱸᱰᱮ ᱠᱚ ᱜᱚᱡ ᱦᱚᱲ ᱠᱚ ᱵᱟᱭᱮᱫ ᱠᱚ ᱛᱟᱦᱮᱱᱟ, ᱢᱮᱱᱠᱷᱟᱱ ᱮᱱ ᱦᱤᱞᱳᱜ ᱫᱚ ᱩᱱᱤ ᱠᱚ ᱚᱸᱰᱮ ᱠᱷᱚᱡ ᱠᱚ ᱩᱰᱩᱠ ᱦᱚᱪᱚ ᱠᱮᱫ ᱠᱚᱣᱟ, ᱞᱟ ᱩᱰᱩᱠ ᱦᱚᱪᱚ ᱠᱮᱫ ᱠᱚᱣᱟ ᱠᱚ ᱟᱨ ᱮᱴᱟᱜ ᱡᱟᱭᱜᱟ ᱨᱮᱠᱚ ᱛᱚᱯᱟ ᱠᱮᱫᱮᱭᱟ᱾ ᱟᱫᱚ ᱜᱟᱛᱮ ᱠᱚ, ᱱᱚᱣᱟ ᱵᱷᱟᱨᱚᱛ ᱫᱤᱥᱚᱢ ᱨᱮ ᱱᱤᱛᱚᱜ ᱤᱥᱟᱹᱭ ᱦᱚᱲ ᱵᱟᱠᱷᱨᱟ ᱛᱮ ᱛᱤᱱᱟᱹᱜ ᱟᱸᱴ ᱵᱟᱹᱲᱤᱡ ᱥᱮ ᱵᱮᱵᱟᱹᱲᱤᱡ ᱦᱩᱭᱩᱜ ᱠᱟᱱᱟ, ᱟᱵᱚ ᱱᱚᱣᱟ ᱵᱷᱤᱰᱤᱭᱳ ᱠᱞᱤᱯ ᱠᱚᱨᱮ ᱵᱚᱱ ᱧᱮᱞ ᱮᱫᱟ᱾ ᱟᱨ ᱵᱤᱥᱮᱥ ᱠᱟᱛᱮ ᱫᱚ ᱪᱷᱚᱛᱛᱤᱥᱜᱚᱲ ᱠᱷᱚᱱ ᱜᱮ ᱥᱩᱨᱩ ᱟᱠᱟᱱᱟ, ᱚᱸᱰᱮ ᱟᱹᱰᱤ ᱵᱮᱵᱟᱹᱲᱤᱡ ᱦᱩᱭᱩᱜ ᱠᱟᱱᱟ᱾ ᱟᱵᱚ ᱱᱚᱣᱟ ᱵᱷᱤᱰᱤᱭᱳ ᱠᱞᱤᱯ ᱨᱮ ᱧᱮᱞ ᱠᱮᱫ ᱠᱚᱣᱟ ᱵᱚᱱ, ᱯᱩᱞᱤᱥ ᱯᱨᱚᱥᱟᱥᱚᱱ ᱠᱚ ᱦᱮᱡ ᱮᱱᱟ, ᱦᱮᱡ ᱠᱟᱛᱮ ᱚᱱᱟ ᱥᱮᱸᱜᱮᱞ ᱠᱚ ᱤᱬᱤᱡ ᱮᱫ ᱛᱟᱦᱮᱱᱟ ᱫᱟᱜ ᱛᱮ᱾ ᱢᱮᱱᱠᱷᱟᱱ ᱚᱸᱰᱮ ᱢᱤᱫᱴᱮᱱ ᱠᱚᱲᱟ ᱜᱤᱫᱽᱨᱟᱹ ᱵᱚᱱ ᱧᱮᱞᱮ ᱠᱟᱱᱟ, ᱩᱱᱤᱭᱮ ᱫᱟᱹᱲ ᱤᱫᱤᱭᱮᱫᱟ ᱟᱨ ᱩᱱᱠᱩ ᱯᱩᱞᱤᱥ ᱦᱚᱸ ᱧᱮᱞᱮᱭᱟᱵᱚᱱ ᱛᱤᱱᱟᱹᱜ ᱦᱤᱢᱢᱚᱛ ᱠᱟᱛᱮ ᱩᱱᱠᱩ ᱯᱩᱞᱤᱥ ᱦᱚᱸ ᱚᱱᱟ ᱯᱟᱭᱤᱯ ᱮ ᱨᱮᱡ ᱠᱮᱫ ᱠᱚᱣᱟ᱾ ᱟᱨ ᱨᱮᱡ ᱠᱟᱛᱮ ᱵᱚᱞᱮ, "ᱟᱞᱚᱯᱮ ᱤᱬᱤᱡᱟ, ᱱᱚᱣᱟ ᱫᱚ ᱡᱩᱞ ᱠᱟᱛᱮ ᱮᱠᱫᱚᱢ ᱛᱚᱨᱚᱡ ᱦᱚᱪᱚᱣᱟ᱾" ᱢᱮᱱᱠᱷᱟᱱ ᱯᱩᱞᱤᱥ ᱟᱭᱢᱟ ᱰᱷᱮᱨ ᱠᱚ ᱛᱟᱦᱮᱸ ᱠᱟᱱᱟ, ᱚᱱᱟᱛᱮ ᱩᱱᱤ ᱴᱷᱮᱞᱟᱣ ᱛᱩᱫ ᱠᱮᱫᱮᱭᱟᱠᱚ ᱟᱨ ᱚᱱᱟ ᱡᱟᱦᱟᱸ ᱡᱩᱞᱩᱜ ᱠᱟᱱ ᱥᱮᱸᱜᱮᱞ ᱠᱚ ᱤᱬᱤᱡ ᱠᱮᱫᱟ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ᱾ ᱱᱤᱛᱚᱜ ᱫᱚ ᱱᱚᱣᱟ ᱵᱷᱟᱨᱚᱛ ᱫᱤᱥᱚᱢ ᱨᱮ ᱤᱥᱟᱹᱭ ᱦᱚᱲ ᱯᱩᱨᱟᱹ ᱠᱚ ᱥᱟᱱᱛᱟᱣ ᱦᱚᱪᱚᱜ ᱠᱟᱱᱟ, ᱯᱩᱨᱟᱹ ᱠᱚ ᱢᱟᱱᱮ ᱡᱤᱣᱮᱫ ᱠᱚᱢᱟ ᱠᱚ ᱥᱟᱱᱛᱟᱣᱮᱫ ᱠᱚᱜᱮ, ᱜᱚᱡ ᱦᱚᱲᱢᱚ ᱦᱚᱸᱠᱚ ᱥᱟᱱᱛᱟᱣ ᱮᱫᱟ᱾ ᱪᱮᱫ ᱞᱮᱠᱟᱱ ᱦᱩᱫᱤᱥᱟᱱ ᱦᱚᱲ ᱠᱟᱱᱟ ᱠᱚ ᱱᱚᱣᱟ ᱫᱷᱟᱹᱨᱛᱤ ᱯᱩᱨᱤ ᱨᱮ ᱟᱵᱚ ᱵᱚᱱ ᱧᱮᱞᱮᱫ ᱠᱚᱣᱟ ᱱᱤᱛᱚᱜ᱾ ᱢᱟᱱᱮ ᱟᱹᱰᱤ ᱜᱟᱱ ᱱᱤᱛᱚᱜ ᱫᱚ ᱢᱩᱥᱠᱤᱞᱟᱜ ᱤᱥᱟᱹᱭ ᱦᱚᱲ ᱠᱚ ᱩᱯᱚᱨ ᱛᱮ ᱦᱩᱭ ᱠᱟᱱᱟ᱾ ᱡᱤᱣᱮᱫ ᱨᱮᱦᱚᱸ, ᱜᱚᱡ ᱠᱟᱛᱮ ᱦᱚᱸ, ᱜᱚᱡ ᱦᱚᱲᱢᱚ ᱦᱚᱸᱠᱚ ᱦᱟᱱᱛᱮ ᱱᱟᱛᱮᱭᱮᱫᱟ, ᱞᱟ ᱛᱩᱫ ᱫᱟᱠᱚ ᱛᱚᱯᱟᱣᱟᱜ ᱦᱚᱸ᱾ ᱟᱫᱚ ᱱᱚᱜᱼᱚᱭ ᱱᱚᱝᱠᱟ ᱠᱚ ᱠᱟᱹᱢᱤᱭᱮᱫ ᱠᱟᱱᱟ ᱡᱟᱦᱟᱸᱭ ᱤᱥᱟᱹᱭ ᱵᱤᱨᱳᱫᱷᱤ ᱠᱟᱱᱟ ᱠᱚ ᱩᱱᱠᱩ ᱫᱚ᱾ ᱟᱫᱚ ᱱᱚᱣᱟ ᱠᱚ ᱧᱮᱞ ᱠᱟᱛᱮ ᱱᱚᱝᱠᱟ ᱵᱩᱡᱷᱟᱹᱜ ᱠᱟᱱᱟ ᱡᱮ ᱵᱷᱟᱨᱚᱛ ᱫᱤᱥᱚᱢ ᱨᱮᱫᱚ ᱱᱤᱛᱚᱜ ᱫᱚ ᱢᱟᱱᱚᱣᱛᱟ ᱧᱩᱛᱩᱢ ᱜᱮ ᱪᱟᱵᱟᱭᱮᱱᱟ᱾ ᱱᱤᱛᱚᱜ ᱫᱚ ᱮᱠᱫᱚᱢ ᱜᱟᱹᱭ ᱰᱟᱝᱨᱟ ᱥᱮ ᱡᱟᱱᱣᱟᱨ ᱞᱮᱠᱟ ᱞᱟᱹᱲᱦᱟᱹᱭ ᱛᱟᱯᱟᱢ ᱡᱷᱟᱜᱽᱲᱟ ᱦᱩᱭᱩᱜ ᱠᱟᱱᱟ᱾ ᱟᱨ ᱱᱤᱛᱚᱜ ᱱᱚᱰᱮ ᱮᱦᱚᱵ ᱠᱟᱱᱟ, ᱱᱚᱣᱟ ᱫᱚ ᱵᱟᱹᱭ ᱵᱟᱹᱭ ᱛᱮ ᱜᱚᱴᱟ ᱵᱷᱟᱨᱚᱛ ᱫᱤᱥᱚᱢ ᱜᱮ ᱯᱟᱥᱱᱟᱜᱼᱟ ᱱᱟᱦᱟᱜ᱾ ᱟᱨ ᱯᱟᱥᱱᱟᱣ ᱠᱟᱛᱮ ᱢᱤᱫ ᱫᱤᱱ ᱫᱚ ᱟᱢ ᱤᱧ ᱛᱟᱯᱟᱢ ᱡᱷᱟᱜᱽᱲᱟᱜ ᱟᱠᱚ, ᱫᱟᱞ ᱜᱚᱡᱚᱜ ᱟᱠᱚ, ᱡᱟᱦᱟᱸᱭ ᱴᱟᱜ ᱜᱮ ᱫᱟᱲᱮ ᱢᱮᱱᱟᱜ ᱛᱟᱭ ᱩᱱᱤᱜᱮ ᱚᱸᱰᱮᱱᱤᱡ ᱥᱮ ᱨᱟᱡᱟᱭ ᱦᱩᱭᱩᱜᱼᱟ, ᱥᱮ ᱩᱱᱤᱜᱮ ᱢᱟᱱᱮ ᱠᱤᱪᱷᱩ ᱫᱤᱱ ᱡᱤᱣᱮᱫ ᱮ ᱛᱟᱦᱮᱱᱟ, ᱟᱨ ᱫᱟᱲᱮ ᱪᱟᱵᱟᱭᱮᱱ ᱛᱟᱭᱟ ᱛᱚᱵᱮ ᱠᱚ ᱫᱟᱞ ᱜᱚᱡᱮᱭᱟ ᱩᱱᱤ ᱫᱚ᱾ ᱛᱚ ᱱᱚᱜᱼᱚᱭ ᱱᱚᱝᱠᱟ ᱱᱟᱦᱟᱜ ᱯᱟᱥᱮᱡ ᱦᱩᱭᱩᱜᱼᱟ᱾ ᱵᱷᱟᱨᱚᱛ ᱨᱮᱱ ᱡᱟᱦᱟᱸᱭ ᱪᱟᱞᱟ ᱵᱮᱱᱟᱣ ᱠᱚ ᱢᱮᱱᱟᱜ ᱠᱚ, ᱯᱨᱚᱫᱷᱟᱱ ᱢᱚᱱᱛᱨᱤ ᱥᱮ ᱢᱩᱠᱷᱭᱚ ᱢᱚᱱᱛᱨᱤ ᱨᱟᱡᱽ ᱨᱮᱱ, ᱱᱩᱠᱩ ᱠᱚᱦᱚᱸ ᱪᱮᱫ ᱦᱚᱸ ᱵᱟᱠᱚ ᱪᱮᱠᱟᱭᱮᱫᱟ᱾ ᱪᱮᱫ ᱠᱚ ᱪᱮᱠᱟᱭᱮᱫᱟ? ᱡᱩᱫᱤ ᱱᱩᱠᱩ ᱱᱤᱭᱚᱢ ᱠᱟᱹᱱᱩᱱ ᱡᱩᱫᱤ ᱢᱚᱡᱽᱵᱩᱛ ᱠᱚ ᱫᱚᱦᱚ ᱞᱮᱠᱷᱟᱱ ᱥᱮ ᱢᱚᱡᱽᱵᱩᱛᱤ ᱛᱮᱠᱚ ᱚᱱᱟ ᱨᱮᱠᱚ ᱩᱛᱨᱟᱹᱣ ᱞᱮᱱᱠᱷᱟᱱ, ᱱᱩᱱᱟᱹᱜ ᱪᱷᱚᱛᱤᱥᱜᱚᱲ ᱨᱮ ᱱᱚᱝᱠᱟ ᱤᱥᱟᱹᱭ ᱵᱤᱨᱳᱫᱷᱤ ᱵᱟᱝ ᱠᱚ ᱦᱩᱭ ᱦᱚᱪᱚ ᱠᱮᱭᱟ᱾ ᱪᱮᱫᱟᱜ ᱥᱮ ᱵᱷᱟᱨᱚᱛ ᱫᱤᱥᱚᱢ ᱫᱚ ᱟᱵᱚ ᱵᱚᱱ ᱵᱟᱲᱟᱭ ᱜᱮᱭᱟ, ᱱᱚᱣᱟ ᱫᱚ ᱢᱤᱫᱴᱮᱱ ᱥᱚᱝᱵᱤᱫᱷᱟᱱ ᱨᱮ ᱚᱞ ᱟᱠᱟᱱ ᱞᱮᱠᱟ ᱥᱚᱨᱵᱚ ᱫᱷᱚᱨᱚᱢ ᱥᱮ ᱫᱷᱚᱨᱚᱢ ᱱᱤᱨᱯᱮᱠᱷ ᱫᱮᱥ ᱠᱟᱱᱟ᱾ ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜ, ᱡᱟᱦᱟᱸᱴᱟᱜ ᱫᱷᱚᱨᱚᱢ ᱨᱮᱱ ᱫᱮᱵᱤ ᱫᱮᱣᱛᱟ ᱜᱮᱢ ᱯᱩᱡᱟᱹ ᱯᱟᱴ ᱫᱟᱲᱮᱭᱟᱠᱚ᱾ ᱢᱮᱱᱠᱷᱟᱱ ᱜᱟᱛᱮ ᱠᱚ, ᱱᱤᱛᱚᱜ ᱚᱱᱠᱟ ᱵᱟᱝ ᱦᱩᱭᱩᱜ ᱠᱟᱱᱟ᱾ ᱚᱱᱟ ᱤᱭᱟᱹᱛᱮ ᱟᱵᱚᱣᱟᱜ ᱱᱚᱣᱟ ᱵᱷᱟᱨᱚᱛ ᱫᱤᱥᱚᱢ ᱫᱚ ᱱᱤᱛᱚᱜ ᱫᱚ ᱥᱟᱭᱛᱟᱱᱟᱜ ᱨᱟᱡᱽ ᱪᱟᱞᱟᱜ ᱠᱟᱱᱟ᱾ ᱥᱟᱭᱛᱟᱱ ᱱᱚᱰᱮ ᱫᱚᱭ ᱵᱟᱥᱟ ᱪᱩᱠᱟᱹᱣ ᱮᱱᱟ᱾ ᱟᱨ ᱱᱩᱭ ᱥᱟᱭᱛᱟᱱ ᱫᱚ ᱡᱟᱵ ᱛᱟᱠ ᱱᱚᱣᱟ ᱵᱷᱟᱨᱚᱛ ᱫᱤᱥᱚᱢ ᱵᱟᱭ ᱠᱷᱟᱛᱟᱢᱟ, ᱛᱚᱵᱮ ᱫᱚ ᱵᱟᱭ ᱟᱹᱭᱠᱟᱹᱣᱟ᱾ ᱟᱫᱚ ᱚᱱᱟ ᱤᱭᱟᱹᱛᱮ ᱟᱵᱚ ᱥᱟᱱᱟᱢ ᱦᱚᱲ ᱥᱮ ᱢᱟᱱᱣᱟ ᱡᱟᱹᱛ ᱠᱚ ᱛᱷᱚᱲᱟ ᱜᱟᱱ ᱦᱩᱫᱤᱥ ᱞᱮᱠ ᱠᱟᱱ ᱛᱟᱵᱚᱱᱟ᱾ ᱡᱟᱦᱟᱸᱴᱟᱜ ᱫᱷᱚᱨᱚᱢ ᱜᱮᱵᱚᱱ ᱢᱟᱱᱟᱣᱮᱫ ᱠᱟᱱ, ᱡᱟᱦᱟᱸᱭᱴᱟᱜ ᱫᱮᱵᱤ ᱫᱮᱣᱛᱟ ᱜᱮᱵᱚᱱ ᱯᱩᱡᱟᱹ ᱯᱟᱴ ᱟᱠᱚ ᱠᱟᱱ, ᱟᱵᱚ ᱫᱚ ᱢᱟᱱᱣᱟ ᱠᱟᱱᱟ ᱵᱚᱱ᱾ ᱢᱤᱫ ᱮᱴᱟᱜᱤᱡ ᱫᱷᱚᱨᱚᱢ ᱟᱥᱯᱟᱥ ᱨᱮ ᱢᱮᱱᱟᱜ ᱠᱚᱣᱟ, ᱟᱨ ᱱᱤᱛ ᱠᱷᱚᱡ ᱫᱚ ᱵᱟᱝᱟ, ᱟᱭᱢᱟ ᱫᱤᱱ ᱠᱷᱚᱱ ᱟᱵᱚ ᱥᱟᱢᱟᱝ ᱨᱮ ᱥᱟᱱᱟᱢ ᱫᱷᱚᱨᱚᱢ ᱢᱤᱫ ᱛᱮᱠᱚ ᱛᱟᱦᱮᱱ ᱠᱟᱱᱟ, ᱥᱟᱱᱟᱢ ᱫᱷᱚᱨᱚᱢ ᱨᱮᱱ ᱦᱚᱲ ᱠᱚ᱾ ᱢᱮᱱᱠᱷᱟᱱ ᱱᱚᱣᱟ ᱱᱤᱛᱚᱜ ᱡᱟᱦᱟᱸ ᱥᱮᱸᱜᱮᱞ ᱞᱟᱜᱟᱣ ᱟᱠᱟᱱ ᱱᱚᱣᱟ ᱵᱷᱟᱨᱚᱛ ᱫᱤᱥᱚᱢ ᱨᱮ ᱤᱥᱟᱹᱭ ᱵᱤᱨᱳᱫᱷᱤ ᱣᱟᱞᱟ, ᱱᱚᱣᱟ ᱫᱚ ᱟᱵᱚ ᱵᱚᱱ ᱦᱩᱫᱤᱥ ᱞᱮᱠᱷᱟᱱ ᱫᱚ ᱵᱚᱱᱫᱚᱜ ᱜᱮᱭᱟ᱾ ᱟᱫᱚ ᱫᱟᱭᱟ ᱠᱟᱛᱮ ᱟᱯᱮ ᱥᱟᱱᱟᱢ ᱦᱚᱲ ᱟᱯᱱᱟᱨ ᱟᱥᱯᱟᱥ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱯᱮ, ᱡᱟᱦᱟᱸ ᱛᱤᱱᱟᱹᱜ ᱫᱷᱚᱨᱚᱢ ᱜᱮᱯᱮ ᱢᱟᱱᱟᱣᱮᱫ, ᱡᱟᱦᱟᱸᱴᱟᱜ ᱫᱷᱚᱨᱚᱢ ᱜᱮᱯᱮ ᱢᱟᱱᱟᱣᱮᱫ ᱠᱟᱱ, ᱟᱯᱱᱟᱨ ᱟᱰᱮᱯᱟᱥᱮ ᱨᱮᱱ ᱟᱯᱱᱟᱨ ᱞᱮᱠᱟ ᱫᱩᱞᱟᱹᱲ ᱠᱚᱯᱮ᱾ ᱟᱨ ᱱᱚᱝᱠᱟᱛᱮ ᱟᱵᱚ ᱱᱚᱣᱟ ᱡᱟᱦᱟᱸ ᱵᱮᱵᱟᱹᱲᱤᱡ ᱥᱮᱸᱜᱮᱞ ᱡᱩᱞᱩᱜ ᱠᱟᱱ, ᱱᱚᱣᱟ ᱫᱚᱵᱚᱱ ᱤᱬᱤᱡᱽ ᱢᱟ᱾ ᱪᱮᱫᱟᱜ ᱥᱮ ᱟᱵᱚ ᱫᱚ ᱢᱟᱱᱣᱟ ᱡᱟᱹᱛᱤ ᱠᱟᱱᱟ ᱵᱚᱱ ᱥᱮ ᱥᱟᱱᱛᱟᱞ ᱡᱟᱹᱛᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ᱾ ᱟᱨ ᱟᱹᱫᱤᱵᱟᱹᱥᱤ ᱟᱹᱫᱤᱵᱟᱹᱥᱤ ᱛᱟᱞᱟᱨᱮ ᱱᱚᱝᱠᱟ ᱛᱟᱯᱟᱢ ᱠᱷᱟᱹᱯᱟᱹᱨᱤᱭᱟᱹ ᱡᱩᱫᱤ ᱦᱩᱭᱩᱜᱼᱟ, ᱛᱚᱵᱮ ᱫᱚ ᱟᱵᱚ ᱟᱹᱰᱤ ᱢᱩᱥᱠᱤᱞ ᱨᱮ ᱵᱚᱱ ᱯᱟᱲᱟᱜᱼᱟ᱾ ᱥᱮ ᱢᱩᱥᱠᱤᱞ ᱨᱮ ᱯᱟᱲᱟᱣ ᱠᱟᱛᱮ ᱟᱵᱚ ᱫᱚ ᱚᱠᱚᱭᱴᱟᱜ ᱜᱮ ᱡᱟᱦᱟᱱ ᱞᱟᱵᱷ ᱫᱚ ᱵᱟᱵᱚᱱ ᱧᱟᱢᱟ᱾ ᱟᱵᱚ ᱵᱚᱱ ᱢᱮᱱ ᱡᱚᱝ ᱠᱟᱱᱟ ᱡᱮ ᱱᱤᱛᱚᱜ ᱱᱩᱠᱩ ᱤᱥᱟᱹᱭ ᱦᱚᱲ ᱵᱚᱞᱮ ᱞᱟᱜᱟ ᱞᱮᱠᱚ ᱠᱷᱟᱱ ᱟᱞᱮ ᱞᱟᱵᱷ ᱞᱮ ᱧᱟᱢᱟ, ᱯᱩᱨᱟᱹ ᱞᱟᱵᱷ ᱞᱮ ᱧᱟᱢᱟ᱾ ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱟᱦᱟᱸᱴᱟᱜ ᱞᱟᱵᱷ ᱟᱢᱮᱢ ᱧᱟᱢ ᱮᱫᱟ, ᱚᱱᱟ ᱫᱚᱢ ᱧᱟᱢ ᱜᱮᱭᱟ᱾ ᱟᱨ ᱡᱟᱦᱟᱸᱴᱟᱜ ᱞᱟᱵᱷ ᱟᱢᱮᱢ ᱟᱥᱚᱜ ᱠᱟᱱᱟ, ᱚᱱᱟ ᱠᱟᱠᱷᱟᱱ ᱛᱮᱢ ᱛᱟᱯᱟᱢ ᱡᱷᱟᱜᱽᱲᱟᱜ ᱠᱟᱱᱟ, ᱚᱱᱟ ᱫᱚ ᱵᱟᱢ ᱧᱟᱢ ᱫᱟᱲᱮᱭᱟᱜᱼᱟ᱾ ᱟᱫᱚ ᱱᱚᱣᱟ ᱫᱚ ᱟᱹᱣᱲᱤᱭᱟᱜ ᱠᱟᱱᱟ᱾ ᱡᱟᱦᱟᱸᱭ ᱜᱮᱠᱚ ᱩᱥᱠᱟᱹᱣᱮᱫ ᱵᱚᱱ, ᱡᱟᱦᱟᱸᱭᱴᱟᱜ ᱯᱟᱨᱴᱤ ᱨᱮᱱ ᱥᱮ ᱡᱟᱦᱟᱸᱭᱴᱟᱜ ᱫᱚᱞ ᱨᱮᱱ ᱟᱵᱚ ᱟᱹᱫᱤᱵᱟᱹᱥᱤ ᱠᱚ ᱩᱥᱠᱟᱹᱣᱮᱫ ᱵᱚᱱᱟ, ᱟᱵᱚ ᱠᱚ ᱵᱟᱹᱲᱤᱡ ᱠᱟᱛᱷᱟ ᱢᱮᱱ ᱠᱟᱛᱮ ᱠᱚ ᱟᱵᱚ ᱠᱚ ᱵᱟᱦᱠᱟᱣᱮᱫ ᱵᱚᱱᱟ ᱟᱨ ᱟᱵᱚ ᱠᱚ ᱛᱟᱯᱟᱢ ᱦᱚᱪᱚᱭᱮᱫ ᱵᱚᱱᱟ ᱫᱷᱚᱨᱚᱢ ᱧᱩᱛᱩᱢ ᱛᱮ᱾ ᱱᱚᱣᱟ ᱟᱯᱮ ᱦᱩᱫᱤᱥ ᱛᱟᱵᱚᱱ ᱯᱮ ᱟᱨ ᱟᱵᱚ ᱟᱹᱫᱤᱵᱟᱹᱥᱤ ᱥᱮ ᱥᱟᱱᱛᱟᱞ ᱥᱟᱱᱛᱟᱞ ᱟᱞᱚᱵᱚᱱ ᱡᱷᱚᱜᱽᱲᱟᱜ ᱢᱟ, ᱥᱩᱞᱩᱠ ᱟᱨ ᱥᱟᱱᱛᱤ ᱛᱮᱵᱚᱱ ᱛᱟᱦᱮᱱ ᱢᱟ᱾ ᱵᱚᱭᱦᱟ ᱠᱚ, ᱟᱵᱚ ᱵᱚᱱ ᱵᱟᱲᱟᱭ ᱜᱮᱭᱟ, ᱛᱟᱯᱟᱢ ᱡᱷᱚᱜᱽᱲᱟ ᱠᱟᱛᱮ ᱟᱵᱚᱣᱟᱜ ᱚᱱᱛᱚᱨ ᱡᱤᱣᱤ ᱦᱚᱸ ᱥᱟᱱᱛᱤ ᱵᱟᱝ ᱛᱟᱦᱮᱱᱟ ᱥᱮ ᱟᱵᱚᱣᱟᱜ ᱜᱷᱟᱨᱚᱸᱡᱽ ᱯᱚᱨᱤᱵᱟᱨ ᱦᱚᱸ ᱥᱟᱱᱛᱤ ᱵᱟᱝ ᱛᱟᱦᱮᱱ ᱛᱟᱵᱚᱱᱟ᱾ ᱱᱚᱣᱟ ᱫᱚ ᱟᱵᱚ ᱜᱷᱟᱨᱚᱸᱡᱽ ᱨᱮᱵᱚᱱ ᱧᱮᱞᱮᱫ ᱠᱟᱱ ᱜᱮᱭᱟ᱾ ᱡᱩᱫᱤ ᱟᱵᱚ ᱜᱷᱟᱨᱚᱸᱡᱽ ᱨᱮ ᱡᱟᱦᱟᱱᱟᱜ ᱠᱟᱛᱷᱟ ᱞᱟᱹᱜᱤᱫ ᱜᱮ ᱠᱟᱹᱴᱤᱡ ᱠᱟᱹᱴᱤᱡ ᱵᱚᱱ ᱛᱟᱯᱟᱢ ᱡᱷᱚᱜᱽᱲᱟᱜ ᱠᱟᱱ, ᱡᱩᱨᱤᱯᱟᱹᱨᱤ ᱛᱟᱞᱟ ᱦᱚᱸᱵᱚᱱ ᱛᱟᱯᱟᱢ ᱡᱷᱚᱜᱽᱲᱟᱜ ᱠᱟᱱ, ᱛᱚᱵᱮ ᱤᱱ ᱦᱤᱞᱳᱜ ᱫᱚ ᱟᱢ ᱜᱚᱴᱟ ᱥᱤᱧ ᱥᱮ ᱜᱚᱴᱟ ᱧᱤᱫᱟᱹ ᱵᱮᱥ ᱛᱮ ᱵᱟᱢ ᱡᱟᱹᱯᱤᱫ ᱫᱟᱲᱮᱭᱟᱜᱼᱟ ᱥᱮ ᱵᱮᱥ ᱛᱮ ᱵᱟᱢ ᱦᱩᱫᱤᱥ ᱵᱩᱸᱫᱤᱥ ᱫᱟᱲᱮᱭᱟᱜᱼᱟ᱾ ᱟᱵᱚ ᱵᱚᱱ ᱧᱮᱞᱮᱫ ᱠᱟᱱᱟ, ᱚᱱᱟ ᱤᱭᱟᱹᱛᱮ ᱤᱧ ᱢᱮᱱᱮᱫ ᱛᱟᱵᱚᱱᱟ ᱡᱮ ᱟᱵᱚ ᱡᱚᱠᱷᱚᱱ ᱵᱷᱟᱨᱚᱛ ᱥᱚᱨᱠᱟᱨ ᱟᱫᱮᱥ ᱢᱮᱱᱟᱜ ᱛᱟᱭᱟ ᱡᱮ ᱫᱷᱚᱨᱚᱢ ᱱᱤᱨᱯᱮᱠᱷ ᱫᱮᱥ ᱠᱟᱱᱟ, ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜᱼᱟ, ᱛᱚᱵᱮ ᱟᱵᱚ ᱢᱟᱱᱣᱟ ᱠᱚ ᱪᱮᱫᱟᱜ ᱵᱚᱱ ᱛᱟᱯᱟᱢ ᱡᱷᱚᱜᱽᱲᱟᱜ ᱠᱟᱱᱟ? ᱟᱵᱚ ᱫᱚ ᱵᱟᱝ ᱛᱟᱯᱟᱢ ᱡᱷᱚᱜᱽᱲᱟᱜ ᱡᱟᱹᱨᱩᱲ ᱠᱟᱱ ᱛᱟᱵᱚᱱᱟ᱾ ᱟᱨ ᱠᱩᱨᱩᱢᱩᱴᱩᱭ ᱛᱟᱵᱚᱱ ᱯᱮ᱾ ᱛᱮᱦᱮᱧ ᱤᱧ ᱞᱟᱹᱭᱮᱫ ᱛᱟᱵᱚᱱᱟ ᱡᱮ ᱟᱵᱚ ᱟᱵᱚ ᱟᱞᱚᱵᱚᱱ ᱡᱷᱚᱜᱽᱲᱟᱜ ᱢᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣᱮᱫ ᱠᱟᱱ, ᱟᱭᱟᱜ ᱦᱤᱥᱟᱹᱵ ᱛᱮ ᱢᱟᱱᱟᱣᱮᱫ ᱠᱟᱱᱟ, ᱠᱤᱥᱤ ᱵᱷᱤ ᱫᱷᱚᱨᱚᱢ ᱨᱮᱭᱟᱜ ᱩᱱᱤ ᱵᱟᱹᱲᱤᱡᱟᱜ ᱵᱟᱭ ᱢᱮᱱᱫᱟ ᱥᱮ ᱵᱟᱹᱲᱤᱡᱟᱜ ᱵᱟᱭ ᱠᱟᱹᱢᱤᱭᱮᱫ ᱠᱟᱱᱟ᱾ ᱟᱫᱚ ᱛᱮᱦᱮᱧᱟᱜ ᱵᱷᱤᱰᱤᱭᱳ ᱨᱮᱫᱚ ᱱᱚᱣᱟ ᱠᱚ ᱢᱮᱱ ᱠᱟᱛᱮ ᱜᱤᱧ ᱢᱩᱪᱟᱹᱫ ᱮᱫ ᱛᱟᱵᱚᱱᱟ᱾ ᱡᱩᱫᱤ ᱵᱷᱤᱰᱤᱭᱳ ᱢᱚᱡᱽ ᱯᱮ ᱟᱴᱠᱟᱨᱮᱫ ᱠᱷᱟᱡ, ᱞᱟᱭᱤᱠ, ᱥᱮᱭᱟᱨ ᱛᱟᱵᱚᱱ ᱯᱮ᱾ ᱢᱟ ᱮᱸᱰᱮᱠᱷᱟᱱ ᱛᱮᱦᱮᱧ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾